ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱥᱩᱢᱤᱧ ᱪᱟᱞ ᱟᱵᱚᱱ ᱠᱟᱱᱟ᱾ ᱢᱟ ᱛᱮᱦᱮᱧ ᱟᱨ ᱢᱤᱫ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ, ᱚᱱᱟ ᱫᱚ ᱪᱤᱨᱜᱟᱹᱞ ᱟᱲᱟᱝ᱾ ᱢᱟ ᱮᱱᱠᱷᱟᱱ ᱱᱚᱣᱟ ᱪᱤᱨᱜᱟᱹᱞ ᱟᱲᱟᱝ ᱢᱩᱪᱟᱹᱫ ᱦᱟᱹᱵᱤᱡ ᱟᱸᱡᱚᱢ ᱠᱟᱛᱟ ᱵᱚᱱ ᱯᱮ᱾ ᱪᱤᱨᱜᱟᱹᱞ ᱟᱲᱟᱝ᱾ ᱟᱭᱳ ᱵᱟᱵᱟ ᱵᱟᱨ ᱵᱟᱨ ᱠᱚ ᱵᱩᱡᱷᱟᱹᱣᱮᱫ ᱢᱮᱭᱟ, ᱢᱮᱱᱠᱷᱟᱱ ᱟᱢ ᱫᱚ ᱵᱟᱢ ᱵᱩᱡᱷᱟᱹᱜ ᱠᱟᱱᱟ ᱟᱨ ᱩᱱᱠᱩᱣᱟᱜ ᱠᱟᱛᱷᱟ ᱦᱚᱸᱢ ᱮᱲᱟᱣ ᱤᱫᱤᱭᱮᱫᱟ᱾ ᱱᱚᱣᱟ ᱠᱟᱛᱷᱟ ᱠᱚᱫᱚ ᱢᱤᱫ ᱫᱷᱟᱣ ᱟᱸᱡᱚᱢ ᱠᱟᱜ ᱢᱮ᱾ ᱱᱚᱣᱟ ᱠᱟᱛᱷᱟ ᱦᱚᱸ ᱩᱭᱦᱟᱹᱨ ᱫᱚᱦᱚ ᱠᱟᱜ ᱢᱮ, ᱟᱢᱨᱮᱱ ᱟᱭᱳ ᱵᱟᱵᱟ ᱫᱚ ᱵᱟᱹᱭᱨᱤ ᱫᱚᱠᱤᱱ ᱵᱟᱝ ᱠᱟᱱᱟ᱾ ᱩᱱᱠᱤᱱ ᱫᱚ ᱡᱟᱹᱱᱤᱡ ᱟᱢ ᱠᱷᱚᱱ ᱫᱚ ᱟᱹᱰᱤ ᱵᱟᱹᱲᱛᱤ ᱟᱢᱟᱜ ᱵᱷᱟᱹᱞᱟᱹᱭ ᱨᱮᱱᱟᱜ ᱜᱮᱠᱤᱱ ᱪᱤᱱᱛᱟᱹ ᱵᱟᱲᱟᱭᱟ᱾ ᱟᱢ ᱫᱚ ᱱᱚᱝᱠᱟ ᱦᱚᱸᱢ ᱢᱮᱱ ᱫᱟᱲᱮᱭᱟᱜᱼᱟ ᱡᱮ, "ᱤᱧ ᱫᱚ ᱤᱧ ᱞᱮᱠᱟ ᱛᱮᱜᱮ ᱡᱤᱭᱚᱱᱤᱧ ᱵᱤᱛᱟᱹᱣ ᱛᱤᱧᱟ, ᱤᱧ ᱫᱚ ᱪᱮᱫ ᱦᱚᱸ ᱟᱞᱚ ᱠᱤᱱ ᱢᱤᱛᱟᱹᱧ ᱢᱟ᱾" ᱚᱱᱟ ᱫᱚ ᱮᱠᱟᱞ ᱥᱟᱹᱨᱤ᱾ ᱟᱢ ᱞᱮᱠᱟᱛᱮ ᱟᱢᱟᱜ ᱢᱚᱛᱟᱢᱚᱛ ᱫᱚ ᱛᱟᱦᱮᱸ ᱫᱟᱲᱮᱭᱟᱜ ᱜᱮᱭᱟ, ᱢᱮᱱᱠᱷᱟᱱ ᱟᱭᱳ ᱵᱟᱵᱟ ᱡᱚᱠᱷᱚᱱ ᱟᱹᱠᱤᱱᱟᱜ ᱚᱵᱷᱤᱜᱽᱜᱚᱛᱟ ᱠᱷᱚᱱ ᱠᱤᱱ ᱵᱩᱡᱷᱟᱹᱣ ᱢᱮᱭᱟ, ᱩᱱ ᱚᱠᱛᱚ ᱠᱟᱹᱡ ᱛᱷᱤᱨ ᱛᱟᱦᱮᱸ ᱠᱟᱛᱮ ᱩᱱᱠᱤᱱᱟᱜ ᱠᱟᱛᱷᱟ ᱫᱚ ᱩᱭᱦᱟᱹᱨ ᱵᱷᱟᱵᱽᱱᱟ ᱠᱟᱛᱮ ᱧᱮᱞ ᱢᱮ᱾ ᱩᱱᱠᱤᱱᱟᱜ ᱠᱟᱛᱷᱟ ᱵᱟᱛᱟᱣ ᱛᱮᱜᱮ ᱦᱩᱭᱩᱜᱼᱟ, ᱚᱱᱠᱟᱱ ᱠᱟᱛᱷᱟ ᱫᱚ ᱵᱟᱝ᱾ ᱚᱱᱟ ᱠᱟᱛᱷᱟ ᱵᱟᱛᱟᱣ ᱢᱟᱲᱟᱝ ᱨᱮ ᱪᱤᱱᱛᱟᱹ ᱠᱟᱛᱮ ᱧᱮᱞ ᱢᱮ, ᱪᱮᱫᱟᱜ ᱠᱤᱱ ᱞᱟᱹᱭ ᱮᱫᱟ, ᱪᱮᱫ ᱞᱟᱹᱜᱤᱫ ᱠᱤᱱ ᱞᱟᱹᱞᱟᱹᱭ ᱠᱟᱱᱟ᱾ ᱪᱮᱫᱟᱜ ᱥᱮ ᱜᱟᱛᱮ ᱠᱚᱣᱟᱜ ᱠᱟᱛᱷᱟ ᱫᱚᱢ ᱮᱲᱟᱣ ᱤᱫᱤ ᱫᱟᱲᱮᱭᱟᱜᱼᱟ, ᱢᱮᱱᱠᱷᱟᱱ ᱟᱭᱳ ᱵᱟᱵᱟᱣᱟᱜ ᱫᱩᱞᱟᱹᱲ ᱠᱷᱚᱱ ᱫᱚ ᱚᱠᱟ ᱫᱩᱞᱟᱹᱲ ᱦᱚᱸ ᱵᱟᱝ ᱥᱚᱨᱮᱥᱟ᱾ ᱛᱮᱦᱮᱧ ᱟᱭᱳ ᱵᱟᱵᱟ ᱡᱟᱦᱟᱱᱟᱜ ᱠᱟᱹᱢᱤ ᱞᱟᱹᱜᱤᱫ ᱛᱮᱠᱤᱱ ᱢᱟᱱᱟ ᱫᱟᱲᱮᱭᱟᱢᱟ, ᱦᱚᱭᱛᱳ ᱩᱱᱠᱤᱱᱟᱜ ᱠᱟᱛᱷᱟ ᱛᱮᱢ ᱮᱫᱨᱮ ᱫᱟᱲᱮᱭᱟᱜᱼᱟ᱾ ᱟᱢ ᱩᱭᱦᱟᱹᱨ ᱵᱷᱟᱵᱽᱱᱟ ᱫᱟᱲᱮᱭᱟᱜᱼᱟ, ᱟᱭᱳ ᱵᱟᱵᱟ ᱫᱚ ᱡᱷᱚᱛᱚ ᱠᱟᱹᱢᱤ ᱨᱮᱫᱚ ᱪᱮᱫᱟᱜ ᱵᱟᱹᱠᱤᱱ ᱢᱟᱱᱟᱭᱮᱫ ᱢᱮᱭᱟ? ᱢᱤᱫ ᱫᱤᱱ ᱦᱤᱞᱳᱜ ᱡᱚᱠᱷᱚᱱᱮᱢ ᱦᱟᱨᱟ ᱵᱩᱨᱩᱜᱼᱟ, ᱩᱱ ᱦᱤᱞᱳᱜ ᱮᱢ ᱵᱩᱡᱷᱟᱹᱣᱟ, ᱚᱱᱟ ᱵᱟᱨᱚᱱ ᱫᱚ ᱟᱢ ᱟᱴᱠᱟᱣ ᱫᱚᱦᱚ ᱞᱟᱹᱜᱤᱫ ᱛᱮᱫᱚ ᱵᱟᱝ, ᱚᱱᱟ ᱫᱚ ᱟᱢ ᱵᱟᱹᱲᱤᱡ ᱰᱟᱦᱟᱨ ᱛᱮ ᱵᱟᱝ ᱥᱮᱱ ᱦᱚᱪᱚ ᱠᱟᱛᱮ, ᱡᱟᱛᱮ ᱟᱢ ᱵᱷᱟᱜᱮ ᱰᱟᱦᱟᱨ ᱛᱮᱢ ᱛᱟᱲᱟᱢ ᱤᱫᱤ ᱫᱟᱲᱮᱭᱟᱜ ᱢᱟ, ᱚᱱᱟ ᱞᱟᱹᱜᱤᱫ ᱛᱮᱜᱮ ᱚᱱᱟ ᱠᱟᱛᱷᱟ ᱛᱟᱦᱮᱸ ᱠᱟᱱᱟ᱾ ᱟᱭᱳᱼᱵᱟᱵᱟ ᱫᱚ ᱵᱟᱝ ᱵᱚᱛᱚᱨ ᱠᱟᱛᱮ ᱩᱱᱠᱤᱱᱟᱜ ᱫᱩᱞᱟᱹᱲ ᱵᱩᱡᱷᱟᱹᱣ ᱠᱟᱛᱮ ᱞᱟᱦᱟ ᱪᱟᱞᱟᱜ ᱢᱮ᱾ ᱟᱨ ᱩᱱᱠᱤᱱ ᱥᱟᱢᱟᱝ ᱨᱮ ᱱᱚᱝᱠᱟᱱ ᱱᱟᱯᱟᱭ ᱜᱤᱫᱽᱨᱟᱹ ᱵᱮᱱᱟᱣᱚᱜ ᱢᱮ, ᱡᱟᱛᱮ ᱟᱢ ᱠᱷᱟᱹᱛᱤᱨ ᱨᱟᱹᱥᱠᱟᱹ ᱦᱚᱸᱠᱤᱱ ᱟᱴᱠᱟᱨ ᱢᱟ ᱟᱨ ᱜᱚᱨᱚᱵᱽ ᱠᱟᱛᱮ ᱱᱚᱝᱠᱟ ᱦᱚᱸᱠᱤᱱ ᱞᱟᱹᱭ ᱫᱟᱲᱮᱭᱟᱜ ᱢᱟ, "ᱟᱹᱞᱤᱧᱤᱡ ᱜᱤᱫᱽᱨᱟᱹ ᱫᱚ ᱟᱹᱞᱤᱧᱟᱜ ᱟᱥᱤᱨᱵᱟᱫᱽ ᱛᱮᱜᱮ ᱟᱹᱞᱤᱧᱟᱜ ᱧᱩᱛᱩᱢ ᱫᱚᱦᱚ ᱠᱷᱟᱹᱛᱤᱨ ᱜᱮ ᱡᱤᱛᱠᱟᱹᱨ ᱟᱠᱟᱱᱟᱭ᱾" ᱢᱟ ᱮᱱᱠᱷᱟᱱ ᱱᱚᱣᱟ ᱦᱩᱰᱤᱧ ᱢᱟᱪᱷᱟ ᱪᱤᱨᱜᱟᱹᱞ ᱟᱲᱟᱝ ᱛᱷᱩᱛᱤ ᱫᱚ ᱱᱚᱰᱮ ᱜᱤᱧ ᱢᱩᱪᱟᱹᱫ ᱦᱟᱛᱟᱲ ᱮᱫᱟ᱾ ᱫᱚᱦᱲᱟ ᱛᱮ ᱥᱟᱱᱟᱢ ᱠᱚᱜᱮ ᱥᱤᱵᱤᱞ ᱜᱚᱰ ᱡᱚᱦᱟᱨ ᱟᱨ ᱫᱩᱞᱟᱹᱲ ᱥᱩᱢᱤᱧ ᱪᱟᱞ ᱟᱵᱚᱱ ᱠᱟᱱᱟ᱾ ᱱᱚᱝᱠᱟᱱ ᱠᱟᱛᱷᱟ ᱠᱚ ᱡᱩᱫᱤ ᱯᱮ ᱠᱩᱥᱤᱭᱟᱛᱤᱧ ᱠᱟᱱ ᱠᱷᱟᱱ ᱫᱚ ᱜᱟᱛᱮ ᱠᱚᱴᱷᱮᱱ ᱥᱮᱭᱟᱨ ᱠᱟᱜ ᱯᱮ᱾ ᱟᱨᱦᱚᱸ ᱱᱚᱝᱠᱟ ᱱᱟᱯᱟᱭ ᱱᱟᱯᱟᱭ ᱪᱤᱨᱜᱟᱹᱞ ᱟᱲᱟᱝ ᱠᱟᱛᱷᱟ ᱧᱟᱢ ᱞᱟᱹᱜᱤᱫ ᱛᱮᱫᱚ ᱱᱚᱣᱟ ᱪᱮᱱᱮᱞ ᱫᱚ ᱥᱟᱵᱥᱠᱨᱟᱭᱤᱵ ᱠᱟᱛᱟᱵᱚᱱ ᱯᱮ᱾